ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱥᱟᱨ ᱥᱟᱹᱜᱩᱱ ᱮᱰᱩᱠᱮᱥᱚᱱ ᱤᱭᱩᱴᱩᱵᱽ ᱪᱮᱱᱮᱞ ᱯᱟᱦᱴᱟ ᱠᱷᱚᱱᱟᱜ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ HS history exam suggestion 2025᱾ ᱱᱮᱥ 2025 ᱥᱟᱞ ᱨᱮ HS ᱵᱤᱱᱤᱰ ᱯᱮ ᱮᱢᱮᱫ ᱫᱚ, ᱟᱯᱮ ᱠᱚ ᱞᱟᱹᱜᱤᱫ ᱛᱮ ᱱᱟᱜᱟᱢ ᱥᱟᱛᱟᱢ ᱠᱷᱚᱱᱟᱜ 8 ᱢᱟᱨᱠ ᱥᱟᱡᱮᱥᱚᱱ ᱮᱢ ᱫᱟ᱾ ᱫᱮᱞᱟ ᱛᱟᱦᱚᱞᱮ ᱵᱚᱱ ᱧᱮᱞ ᱞᱮᱜᱮ᱾ ᱱᱟᱜᱟᱢ ᱞᱟᱹᱭᱛᱮ ᱪᱮᱫ ᱮᱢ ᱵᱩᱡᱟ? ᱚᱯᱮᱥᱟᱫᱟᱨᱤ ᱥᱟᱞᱟᱜ ᱯᱮᱥᱟᱫᱟᱨᱤ ᱱᱟᱜᱟᱢ ᱨᱮᱭᱟᱜ ᱯᱷᱟᱨᱟᱠ ᱚᱞ ᱢᱮ᱾ ᱱᱟᱦᱟᱜ ᱱᱟᱜᱟᱢ ᱨᱮ ᱚᱞ ᱯᱚᱫᱽᱫᱷᱚᱛᱤ ᱤᱫᱤ ᱠᱟᱛᱮ ᱦᱩᱰᱤᱧ ᱢᱟᱪᱷᱟ ᱜᱟᱞᱚᱪ ᱢᱮ᱾ ᱵᱟᱨᱭᱟ ᱥᱤᱞᱯᱚ ᱡᱟᱹᱫᱩ ᱚᱲᱟᱜ ᱨᱮᱭᱟᱜ ᱧᱩᱛᱩᱢ ᱚᱞ ᱢᱮ᱾ ᱥᱟᱢᱨᱟᱡᱽᱡᱚᱵᱟᱫᱽ ᱤᱫᱤ ᱠᱟᱛᱮ ᱦᱚᱵᱥᱚᱱ ᱞᱮᱱᱤᱱ ᱛᱚᱛᱛᱚ ᱜᱟᱞᱚᱪ ᱢᱮ᱾ ᱥᱟᱢᱨᱟᱡᱽᱡᱚᱵᱟᱫᱽ ᱞᱟᱹᱭᱛᱮ ᱪᱮᱫ ᱮᱢ ᱵᱩᱡᱷᱟᱹᱣᱟ? ᱥᱟᱢᱨᱟᱡᱽᱡᱚᱵᱟᱫᱽ ᱮᱛᱚᱦᱚᱵ ᱨᱮᱭᱟᱜ ᱚᱡᱮ ᱠᱚ ᱜᱟᱞᱚᱪ ᱢᱮ᱾ ᱵᱷᱟᱨᱚᱛ ᱨᱮ ᱨᱮᱞ ᱰᱟᱦᱟᱨ ᱛᱮᱭᱟᱨ ᱨᱮᱭᱟᱜ ᱡᱚᱥ ᱟᱨ ᱚᱨᱥᱚᱝ ᱠᱚ ᱜᱟᱞᱚᱪ ᱢᱮ᱾ ᱳᱯᱚᱱᱤᱵᱮᱥᱤᱠ ᱵᱷᱟᱨᱚᱛ ᱨᱮ ᱚᱵᱚᱥᱤᱞᱯᱟᱭᱚᱱ ᱨᱮᱭᱟᱜ ᱚᱡᱮ ᱠᱚ ᱟᱨ ᱚᱨᱡᱚ ᱠᱚ ᱜᱟᱞᱚᱪ ᱢᱮ᱾ ᱪᱤᱨᱚᱥᱛᱷᱟᱭᱤ ᱵᱚᱱᱫᱳᱵᱚᱥᱛᱚ ᱢᱩᱬᱩᱫ ᱥᱚᱨᱛᱚ ᱠᱚ ᱪᱮᱫ? ᱵᱷᱟᱨᱚᱛᱤᱭᱚ ᱠᱟᱹᱣᱰᱤᱟᱹᱨᱤ ᱨᱮ ᱚᱨᱥᱚᱝ ᱚᱞ ᱢᱮ᱾ ᱵᱨᱤᱴᱤᱥ ᱤᱥᱴ ᱤᱱᱰᱤᱭᱟ ᱠᱳᱢᱯᱟᱱᱤ ᱟᱢᱚᱞ ᱨᱮ ᱵᱷᱟᱨᱚᱛ ᱨᱮ ᱵᱷᱩᱢᱤ ᱨᱟᱡᱚᱥᱥᱚ ᱵᱮᱵᱚᱥᱛᱷᱟ ᱨᱮᱭᱟᱜ ᱤᱫᱤ ᱠᱟᱛᱮ ᱜᱟᱞᱚᱪ ᱢᱮ᱾ ᱱᱟᱱᱠᱤᱱ ᱟᱨ ᱛᱤᱭᱮᱱᱥᱤᱱ ᱟᱜ ᱥᱚᱱᱫᱷᱤ ᱢᱩᱬᱩᱫ ᱥᱚᱨᱛᱚ ᱠᱚ ᱜᱟᱞᱚᱪ ᱢᱮ᱾ ᱢᱤᱫᱴᱟᱝ ᱥᱟᱶᱛᱟ ᱥᱩᱥᱟᱹᱨᱤᱭᱟᱹ ᱞᱮᱠᱟᱛᱮ ᱨᱟᱡᱟ ᱨᱟᱢ ᱢᱳᱦᱚᱱ ᱨᱟᱭ ᱟᱜ ᱮᱱᱮᱢ ᱚᱞ ᱢᱮ᱾ ᱪᱤᱱ ᱨᱮ 4 ᱢᱮ ᱟᱱᱫᱳᱞᱚᱱ ᱨᱮᱭᱟᱜ ᱚᱡᱮ ᱠᱚ ᱚᱞ ᱢᱮ᱾ ᱱᱚᱣᱟ ᱟᱱᱫᱳᱞᱚᱱ ᱨᱮᱭᱟᱜ ᱚᱨᱥᱚᱝ ᱠᱚ ᱜᱟᱞᱚᱪ ᱢᱮ᱾ ᱡᱟᱞᱤᱭᱟᱱᱣᱟᱞᱟᱵᱟᱜᱽ ᱦᱚᱛᱛᱟᱠᱟᱱᱰᱚ ᱨᱮᱭᱟᱜ ᱯᱨᱮᱠᱠᱷᱟᱯᱚᱴ ᱪᱮᱫ ᱛᱟᱦᱮᱸ ᱠᱟᱱᱟ? ᱱᱚᱣᱟ ᱜᱷᱚᱴᱚᱱᱟ ᱨᱮᱭᱟᱜ ᱜᱩᱨᱩᱛᱛᱚ ᱜᱟᱞᱚᱪ ᱢᱮ᱾ ᱨᱟᱣᱞᱟᱴ ᱟᱭᱤᱱ ᱨᱮᱭᱟᱜ ᱡᱚᱥ ᱪᱮᱫ ᱛᱟᱦᱮᱸ ᱠᱟᱱᱟ? ᱜᱟᱱᱫᱷᱤᱡᱤ ᱪᱮᱫᱟᱜ ᱱᱚᱣᱟ ᱨᱮᱭᱟᱜ ᱵᱤᱨᱳᱫᱷᱤᱛᱟ ᱞᱮᱫᱟᱭ? ᱢᱚᱱᱴᱮᱜᱩ ᱪᱮᱢᱥᱯᱷᱳᱨᱰ ᱟᱭᱤᱱ ᱥᱚᱢᱟᱞᱳᱪᱚᱱᱟᱢᱩᱞᱚᱠ ᱵᱤᱥᱲᱤ ᱢᱮ᱾ 1942 ᱠᱷᱨᱤᱥᱴᱟᱵᱫᱚ ᱨᱮ ᱵᱷᱟᱨᱚᱛ ᱪᱷᱟᱲᱟ ᱟᱱᱫᱳᱞᱚᱱ ᱤᱫᱤ ᱠᱟᱛᱮ ᱜᱟᱞᱚᱪ ᱢᱮ᱾ ᱥᱩᱭᱮᱡᱽ ᱥᱚᱝᱠᱚᱴ ᱤᱫᱤ ᱠᱟᱛᱮ ᱜᱟᱞᱚᱪ ᱢᱮ᱾ ᱴᱨᱩᱢᱟᱱ ᱱᱤᱛᱤ ᱪᱮᱫ? ᱢᱟᱨᱥᱟᱞ ᱯᱚᱨᱤᱠᱚᱞᱯᱚᱱᱟ ᱨᱮᱭᱟᱜ ᱡᱚᱥ ᱪᱮᱫ ᱛᱟᱦᱮᱸ ᱠᱟᱱᱟ? ᱡᱳᱴ ᱱᱤᱨᱚᱯᱮᱠᱠᱷᱚ ᱱᱤᱛᱤ ᱪᱮᱫ ᱛᱟᱦᱮᱸ ᱠᱟᱱᱟ? ᱡᱳᱴ ᱱᱤᱨᱚᱯᱮᱠᱠᱷᱚ ᱟᱱᱫᱳᱞᱚᱱ ᱨᱮᱭᱟᱜ ᱡᱚᱥ ᱠᱚ ᱜᱟᱞᱚᱪ ᱢᱮ᱾ ᱥᱟᱫᱷᱤᱱ ᱵᱷᱟᱨᱚᱛ ᱨᱮ ᱯᱩᱭᱞᱩ ᱯᱮᱭᱟ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱭᱟᱜ ᱞᱚᱠᱠᱷᱚ ᱟᱨ ᱜᱩᱨᱩᱛᱛᱚ ᱜᱟᱞᱚᱪ ᱢᱮ᱾ ᱵᱟᱝᱞᱟᱫᱮᱥ ᱢᱩᱠᱛᱤ ᱞᱟᱹᱲᱦᱟᱹᱭ ᱨᱮᱭᱟᱜ ᱦᱩᱰᱤᱧ ᱩᱯᱨᱩᱢ ᱮᱢ ᱢᱮ᱾ ᱱᱚᱣᱟ ᱞᱟᱹᱲᱦᱟᱹᱭ ᱨᱮ ᱵᱷᱟᱨᱚᱛ ᱨᱮᱭᱟᱜ ᱪᱮᱫ ᱮᱱᱮᱢ ᱛᱟᱦᱮᱸ ᱠᱟᱱᱟ, ᱜᱟᱞᱚᱪ ᱢᱮ᱾ ᱮᱱᱠᱷᱟᱱ ᱱᱚᱣᱟ ᱠᱚᱜᱮ ᱥᱟᱡᱮᱥᱚᱱ ᱫᱚ ᱛᱟᱦᱮᱸᱭᱮᱱᱟ᱾ ᱱᱚᱣᱟ ᱠᱚ ᱟᱯᱮ ᱵᱮᱥᱛᱮ ᱥᱟᱹᱛ ᱥᱟᱯᱲᱟᱣ ᱦᱟᱛᱟᱣ ᱛᱟᱵᱚᱱ ᱯᱮ᱾ ᱟᱯᱮ ᱱᱚᱣᱟ ᱵᱷᱤᱰᱤᱭᱳ ᱵᱮᱥ ᱯᱮ ᱵᱩᱡᱽ ᱞᱮᱠᱷᱟᱱ ᱞᱟᱭᱤᱠ, ᱠᱚᱢᱮᱱᱴ ᱟᱛᱮ ᱵᱟᱲᱟᱭ ᱦᱚᱪᱚᱧ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾